ᱪᱮᱫ ᱮᱢ ᱪᱤᱠᱟᱹ ᱠᱮᱜᱼᱟ ᱨᱤᱱᱴᱤ? ᱱᱚᱣᱟ ᱫᱚ ᱪᱮᱫ ᱮᱢ ᱪᱤᱠᱟᱹ ᱠᱮᱜᱼᱟ? ᱪᱮᱫ ᱮᱢ ᱪᱤᱠᱟᱹ ᱠᱮᱜᱼᱟ ᱢᱮᱱᱫᱟ? ᱯᱟᱹᱛᱭᱟᱹᱜ ᱠᱟᱹᱱᱟᱹᱧ, ᱟᱹᱰᱤ ᱫᱤᱱ ᱯᱚᱨᱮ ᱞᱟᱝ ᱧᱮᱯᱮᱞ ᱮᱱᱟ, ᱦᱮᱸ? ᱦᱳᱭ᱾ ᱟᱹᱛᱩ ᱨᱮ ᱵᱟᱢ ᱛᱟᱦᱮᱸ ᱠᱟᱱᱟ᱾ ᱛᱮᱦᱮᱧ ᱩᱛᱟᱹᱨ ᱞᱟᱝ ᱧᱮᱯᱮᱞ ᱮᱱᱟ᱾ ᱟᱨ ᱵᱟ ᱪᱮᱛᱟ? ᱦᱮᱸ, ᱱᱟᱥᱮ ᱱᱟᱥᱮ ᱫᱩᱞᱟᱹᱲ ᱛᱟᱦᱮᱸ ᱠᱟᱱᱟ᱾ ᱟᱫᱚ ᱥᱟᱵ ᱠᱟᱛᱮ ᱮᱢ ᱟᱹᱪᱩᱨ ᱠᱤᱫᱤᱧᱟ ᱪᱮᱫ ᱨᱟᱹᱥᱠᱟᱹ ᱛᱮ? ᱫᱚᱢᱮᱧ ᱨᱟᱹᱥᱠᱟᱹᱭᱮᱱ ᱫᱚ᱾ ᱟᱹᱰᱤ ᱫᱤᱱ ᱠᱷᱚᱱ ᱨᱚᱯᱚᱲ ᱥᱟᱱᱟᱧ ᱠᱟᱱ ᱛᱟᱦᱮᱸᱫ, ᱵᱟᱹᱧ ᱨᱚᱯᱚᱲ ᱫᱟᱲᱮᱭᱟᱜ ᱚᱱᱟ ᱠᱷᱟᱹᱛᱤᱨ ᱵᱟ? ᱟᱫᱚ ᱧᱮᱯᱮᱞ ᱮᱱᱟ ᱡᱚᱠᱷᱚᱱ, ᱵᱟᱹᱧ ᱛᱟᱦᱮᱸ ᱫᱟᱲᱮᱭᱟᱜᱼᱟ᱾ ᱚ, ᱵᱟᱢ ᱥᱟᱢᱵᱲᱟᱣ ᱫᱟᱲᱮᱭᱟᱜᱼᱟ᱾ ᱦᱳᱭ᱾ ᱦᱳᱭ, ᱵᱮᱥ ᱮᱱᱟ ᱡᱮ ᱟᱹᱪᱩᱨ ᱠᱤᱫᱤᱧᱟᱢ ᱦᱤᱨᱳ ᱦᱤᱨᱳᱭᱤᱱ ᱞᱮᱠᱟ, ᱦᱮᱸ? ᱦᱳᱭ᱾ ᱟᱫᱚ ᱛᱩᱞ ᱠᱤᱫᱤᱧᱟᱢ, ᱚᱱᱟ ᱦᱚᱧ ᱠᱩᱥᱤᱭᱮᱱᱟ᱾ ᱦᱳᱭ᱾ ᱢᱮᱱᱠᱷᱟᱱ ᱯᱷᱮᱪᱟᱦᱟᱜ ᱢᱟᱹᱨᱤᱢ ᱵᱷᱤᱸᱫᱟᱹᱲ ᱠᱤᱫᱤᱧ ᱫᱚ᱾ ᱟᱫᱚ ᱵᱟᱹᱧ ᱪᱤᱠᱟᱹ, ᱛᱤ ᱞᱟᱸᱜᱟᱭᱮᱱ ᱛᱤᱧ ᱫᱚ᱾ ᱛᱤ ᱞᱟᱸᱜᱟᱭᱮᱱ ᱫᱚ᱾ ᱢᱚᱴᱟ ᱟᱠᱟᱱ ᱫᱚ᱾ ᱚᱱᱠᱟ ᱜᱤᱧ ᱢᱚᱴᱟ ᱟᱠᱟᱱᱟ, ᱛᱤ ᱞᱟᱸᱜᱟᱜ ᱠᱟᱱ ᱛᱟᱢᱟ᱾ ᱱᱚᱰᱮ ᱢᱟᱫ ᱡᱟᱹᱱᱩᱢ ᱠᱚ ᱡᱩᱫᱤ ᱫᱮᱭᱟ ᱠᱚᱨᱮ ᱵᱚᱞᱚᱣᱟᱹᱧᱟ ᱦᱩᱱᱟᱹᱝ᱾ ᱟᱫᱚ ᱤᱧ ᱢᱮᱱᱟᱧᱟ ᱥᱮ, ᱚᱱᱟ ᱵᱟᱰᱟᱭ ᱟᱛᱮ ᱜᱤᱧ ᱪᱮᱯᱟᱫ ᱠᱮᱫ ᱢᱮᱭᱟ᱾ ᱟᱢ ᱢᱮᱱᱟᱢᱟ, ᱟᱞᱚᱢ ᱨᱟᱹᱜᱤ ᱦᱚᱪᱚᱭᱤᱧᱟ ᱨᱤᱱᱴᱤ, ᱵᱩᱡᱷᱟᱹᱣ ᱠᱮᱜᱼᱟᱢ? ᱟᱞᱚᱢ ᱨᱟᱹᱜᱤ ᱦᱚᱪᱚᱭᱤᱧᱟ ᱨᱤᱱᱴᱤ, ᱟᱨ ᱵᱟᱝᱠᱷᱟᱱ ᱫᱚ ᱦᱚᱴᱚᱜ ᱨᱤᱧ ᱫᱮᱠᱷᱟᱣ ᱟᱢᱟ ᱵᱷᱤᱱᱴᱤ᱾ ᱮ ᱢᱚᱴᱟ, ᱦᱮᱸ᱾ ᱟᱞᱚᱢ ᱨᱟᱹᱜᱤᱜᱼᱟ ᱚᱱᱠᱟ᱾ ᱦᱮᱸ᱾ ᱤᱧ ᱫᱚ ᱫᱩᱞᱟᱹᱲ ᱠᱩᱝᱠᱤ, ᱦᱮᱸ᱾ ᱟᱨ ᱟᱢ ᱫᱚ ᱫᱩᱞᱟᱹᱲ ᱠᱚᱝᱠᱟ᱾ ᱵᱟᱯᱟ ᱨᱮ, ᱨᱤᱱᱴᱤ ᱠᱟᱛᱷᱟ ᱵᱟᱜᱟᱣ ᱢᱟ ᱟᱹᱰᱤ ᱠᱚᱰᱟᱢ ᱜᱟᱱᱮᱜᱼᱟ᱾ ᱟᱫᱚ ᱪᱮᱫ ᱟᱢ ᱮᱠᱞᱟ ᱜᱮᱢ ᱵᱟᱜᱟᱣ ᱫᱟᱲᱮᱭᱟᱜᱼᱟ? ᱤᱧ ᱦᱚᱸ ᱯᱮᱴᱮᱨ ᱟᱛᱮᱧ ᱵᱟᱜᱟᱣ ᱫᱟᱲᱮᱭᱟᱜᱼᱟ᱾ ᱮ ᱵᱟᱯ ᱨᱮ, ᱦᱚᱸ ᱡᱟᱦᱟᱸ ᱟᱠᱟᱱ ᱜᱮ, ᱥᱮᱴᱮᱨ ᱟᱠᱟᱱᱟᱢ ᱵᱮᱥ ᱟᱠᱟᱱᱟ᱾ ᱟᱫᱚ ᱚᱠᱟ ᱛᱩᱯᱩᱱ ᱮᱢ ᱦᱮᱡ ᱞᱮᱱᱟ ᱥᱮ ᱪᱮᱫ? ᱟᱨ ᱵᱟᱝ ᱛᱩᱯᱩᱱ ᱜᱮ ᱦᱮᱡ ᱞᱮᱱᱟ, ᱟᱫᱚ ᱟᱢ ᱜᱮᱢ ᱧᱮᱯᱮᱞ ᱮᱱ ᱠᱷᱟᱱ ᱜᱮ ᱵᱟᱹᱧ ᱥᱟᱢᱵᱲᱟᱣ ᱞᱮᱱᱟ᱾ ᱟᱪᱪᱷᱟ, ᱴᱷᱤᱠ ᱜᱮᱭᱟ, ᱛᱩᱯᱩᱱ ᱜᱷᱟᱴ ᱨᱮ ᱨᱚᱯᱚᱲ ᱢᱟ ᱵᱟᱝ ᱡᱩᱛᱩᱜᱼᱟ, ᱵᱩᱡᱷᱟᱹᱣ᱾ ᱟᱢ ᱫᱚ ᱛᱩᱯᱩᱱ ᱢᱮ, ᱦᱮᱸ? ᱦᱮᱸ᱾ ᱛᱩᱯᱩᱱ ᱢᱮ, ᱤᱧ ᱦᱚᱧ ᱨᱩᱣᱟᱹᱲ ᱡᱚᱝᱟ, ᱦᱮᱸ? ᱚᱠᱚᱭ ᱠᱚᱠᱚ ᱧᱮᱧᱮᱞ ᱠᱷᱟᱱ ᱠᱟᱛᱷᱟ ᱠᱷᱟᱨᱟᱯᱚᱜᱼᱟ᱾ ᱜᱟᱯᱟ, ᱜᱟᱯᱟ᱾ ᱚᱱᱮ ᱚᱱᱟ ᱡᱮᱴᱮ ᱜᱷᱩᱴᱩ ᱥᱮᱫ ᱦᱤᱡᱩᱜ᱾ ᱡᱮᱴᱮ ᱜᱷᱩᱴᱩ ᱥᱮᱫ? ᱦᱳᱭ ᱛᱚᱵᱮ᱾ ᱢᱮᱨᱚᱢ ᱪᱟᱹᱰᱤᱭᱟᱹᱣ ᱢᱮᱱᱛᱮ ᱤᱧ ᱦᱤᱡᱩᱜᱼᱟ, ᱦᱮᱸ? ᱦᱮᱸ᱾ ᱚᱸᱰᱮ ᱞᱟᱝ ᱨᱚᱯᱚᱲᱟ ᱵᱷᱟᱹᱜᱤ ᱴᱷᱤᱠ᱾ ᱦᱳᱭ᱾ ᱡᱷᱚᱛᱚ ᱠᱟᱛᱷᱟ ᱞᱟᱝ ᱨᱚᱯᱚᱲᱟ᱾ ᱯᱩᱨᱟᱹ? ᱦᱩᱭᱱᱟ? ᱦᱮᱸ᱾ ᱢᱟ ᱛᱚᱵᱮ᱾ ᱢᱟ ᱛᱚᱵᱮ᱾ ᱮ ᱨᱤᱱᱴᱤ᱾ ᱦᱮᱸ᱾ ᱴᱟᱴᱠᱟ ᱜᱮ ᱛᱩᱭᱩ ᱞᱮᱠᱟ ᱪᱮᱫᱟᱜ ᱮᱢ ᱫᱚᱱᱟᱹᱧ ᱠᱟᱱᱟ? ᱵᱩᱡᱷᱟᱹᱣ ᱠᱮᱜᱼᱟᱢ ᱢᱚᱴᱟ? ᱦᱮᱸ᱾ ᱟᱞᱚᱢ ᱪᱚᱢᱠᱟᱜᱼᱟ ᱴᱟᱴᱠᱟ᱾ ᱪᱚᱢᱠᱟᱜ ᱠᱟᱹᱱᱟᱹᱧ ᱴᱟᱴᱠᱟᱣᱟ, ᱚᱱᱟ ᱠᱷᱟᱹᱛᱤᱨ ᱟᱢᱮᱢ ᱵᱩᱡᱷᱟᱹᱣᱮᱫᱼᱟ ᱡᱷᱚᱴᱠᱟᱣᱟ᱾ ᱦᱮᱸ᱾ ᱵᱟᱝᱟ, ᱵᱟᱝᱟ, ᱚᱱᱠᱟᱱ ᱠᱟᱛᱷᱟ ᱫᱚ ᱵᱟᱝᱟ, ᱵᱩᱡᱷᱟᱹᱣ ᱥᱮ᱾ ᱦᱮᱸ᱾ ᱠᱟᱛᱷᱟ ᱦᱩᱭᱩᱜ ᱠᱟᱱᱟ, ᱪᱮᱫ ᱤᱧ ᱢᱮᱛᱟᱢᱟ, ᱤᱧ ᱫᱚ ᱫᱚᱢᱮ ᱨᱟᱹᱜᱤᱧ ᱵᱩᱡᱷᱟᱹᱣᱟ, ᱛᱟᱺᱜᱤ ᱛᱟᱺᱜᱤ ᱛᱤᱧ ᱟᱹᱲᱤᱥ ᱪᱟᱵᱟᱭᱮᱱᱟ᱾ ᱛᱟᱺᱜᱤ ᱛᱟᱺᱜᱤ ᱛᱮᱢ ᱟᱹᱲᱤᱥ ᱪᱟᱵᱟᱭᱮᱱᱟ? ᱦᱮᱸ᱾ ᱪᱮᱫᱟᱜ? ᱛᱟᱺᱜᱤ ᱛᱟᱺᱜᱤ ᱛᱤᱧ ᱟᱹᱲᱤᱥ ᱪᱟᱵᱟᱭᱮᱱᱟ᱾ ᱪᱮᱫᱟᱜ? ᱦᱮᱸ? ᱪᱮᱫᱟᱜ? ᱱᱚᱰᱮᱧ ᱛᱟᱺᱜᱤ ᱠᱟᱜ ᱢᱮᱭᱟ ᱟᱢ, ᱱᱚᱰᱮᱧ ᱛᱟᱺᱜᱤ ᱠᱟᱜ ᱢᱮᱭᱟ ᱟᱢ, ᱦᱩᱭᱱᱟ ᱢᱤᱫ ᱦᱟᱯᱛᱟ᱾ ᱵᱩᱡᱷᱟᱹᱣ ᱠᱮᱜᱼᱟᱢ? ᱦᱮᱸ᱾ ᱦᱩᱭᱱᱟ ᱢᱤᱫ ᱦᱟᱯᱛᱟ, ᱢᱮᱱᱠᱷᱟᱱ ᱤᱧ ᱵᱟᱠᱷᱨᱟ ᱵᱟᱢ ᱟᱹᱜᱩ ᱛᱟᱨᱟ ᱞᱮᱜᱼᱟ ᱫᱚᱠᱛᱟ᱾ ᱵᱩᱡᱷᱟᱹᱣ ᱠᱮᱜᱼᱟᱢ ᱢᱚᱴᱟ? ᱦᱮᱸ᱾ ᱟᱹᱜᱩ ᱠᱟᱜ ᱟᱹᱧ ᱫᱚᱠᱛᱟ᱾ ᱦᱮᱸ᱾ ᱫᱮᱠᱷᱟᱣ ᱟᱢᱟᱹᱧ ᱡᱩᱫᱤ ᱞᱟᱜᱟᱣ ᱟᱢᱟ ᱡᱷᱚᱴᱠᱟ᱾ ᱡᱷᱚᱴᱠᱟ ᱞᱟᱜᱟᱣᱟᱹᱧᱟ? ᱦᱮᱸ? ᱦᱳᱭ᱾ ᱪᱮᱫ ᱞᱮᱠᱟᱱᱟᱜ ᱫᱚᱠᱛᱟᱢ ᱟᱹᱜᱩ ᱠᱮᱜᱼᱟ ᱡᱮ ᱤᱧ ᱡᱷᱚᱴᱠᱟ ᱞᱟᱜᱟᱣᱟᱹᱧᱟ? ᱢᱟᱥᱮ, ᱢᱟᱥᱮ᱾ ᱟᱢ ᱜᱮ᱾ No, no, no. ᱥᱟᱹᱨᱤᱜᱮ ᱨᱤᱱᱴᱤ, ᱟᱢ ᱫᱚ ᱥᱟᱹᱨᱤᱜᱮᱢ ᱞᱟᱹᱭᱮᱜᱼᱟ ᱡᱷᱚᱴᱠᱟ ᱞᱟᱜᱟᱣᱟᱹᱧᱟ? ᱟᱨ ᱵᱟᱭ ᱪᱮᱫ? ᱯᱩᱭᱞᱩ ᱢᱟ ᱱᱚᱣᱟ ᱵᱮᱜᱽ ᱧᱮᱞᱛᱮ ᱡᱷᱚᱴᱠᱟᱧ ᱵᱩᱡᱷᱟᱹᱣ ᱠᱮᱜᱼᱟ᱾ ᱦᱮᱸ᱾ ᱦᱩᱭᱱᱟ? ᱪᱮᱛᱟᱱ ᱨᱮ ᱤᱪᱟᱹᱜ ᱦᱟᱹᱠᱩ ᱱᱚᱰᱮ ᱪᱤᱛᱨᱚ ᱦᱮᱱᱟᱭᱟ, ᱦᱮᱸ᱾ ᱢᱮᱱᱠᱷᱟᱱ ᱵᱷᱤᱛᱤᱨ ᱨᱮᱫᱚ ᱫᱚᱠᱛᱟ ᱢᱮᱱᱟᱜᱼᱟ᱾ ᱟᱨ ᱡᱩᱫᱤ ᱦᱚᱸ ᱫᱚᱠᱛᱟ ᱢᱮᱱᱟᱜᱼᱟ, ᱫᱚᱠᱛᱟ ᱨᱮᱱᱟᱜ ᱪᱮᱫ ᱛᱮᱫ ᱢᱮᱱᱟᱜᱼᱟ, ᱚᱱᱟ ᱦᱚᱸ ᱵᱟᱲᱟᱭ ᱫᱚᱨᱠᱟᱨ᱾ ᱠᱷᱟᱰᱟ ᱛᱮ ᱮᱢ ᱟᱹᱜᱩ ᱠᱟᱜᱼᱟ᱾ ᱟᱨ ᱪᱩᱱ ᱠᱚᱫᱚ ᱢᱤᱫ ᱫᱷᱟᱣ ᱨᱮ ᱜᱩᱲᱭᱟᱹᱣ ᱠᱟᱛᱮ ᱮᱢ ᱟᱹᱜᱩ ᱠᱟᱜᱼᱟ᱾ ᱯᱩᱨᱟᱹ᱾ ᱦᱮᱸ? ᱟᱨ ᱪᱮᱫᱟᱜ ᱢᱤᱫ ᱫᱮᱠᱷᱟᱢ ᱠᱚᱴᱟᱭᱟ, ᱦᱮᱸ? ᱛᱤᱨᱢᱤᱫᱟ? ᱱᱚᱣᱟ ᱫᱚ ᱢᱤᱫ ᱫᱮᱠᱷᱟ ᱨᱮ ᱢᱤᱫ ᱫᱷᱟᱣ ᱨᱮ ᱜᱩᱲᱭᱟᱹᱣ ᱠᱟᱛᱮ ᱮᱢ ᱟᱹᱜᱩ᱾ ᱱᱟᱯᱟᱭᱮᱱᱟ, ᱱᱟᱯᱟᱭᱮᱱᱟ, ᱪᱩᱱ ᱞᱟᱜᱟᱣ ᱵᱟᱝ ᱦᱩᱭᱩᱜᱼᱟ᱾ ᱦᱤᱲᱤᱧ ᱠᱮᱜ ᱟᱹᱧ ᱢᱤᱫᱴᱤᱡ ᱠᱟᱛᱷᱟ ᱢᱟ᱾ ᱦᱮᱸ᱾ ᱟᱞᱮ ᱚᱲᱟᱜ ᱨᱮ ᱦᱮᱢᱫᱚᱥᱛᱟ ᱛᱟᱦᱮᱸ ᱠᱟᱱᱟ, ᱦᱮᱸ᱾ ᱚᱱᱟ ᱟᱹᱜᱩ ᱛᱚᱨᱟ ᱢᱟᱧ ᱦᱤᱲᱤᱧ ᱠᱮᱫᱟ᱾ ᱵᱩᱡᱷᱟᱹᱣ ᱠᱮᱜ ᱟᱢ ᱨᱤᱱᱴᱤ? ᱦᱮᱸ᱾ ᱦᱮᱢᱫᱚᱥᱛᱟ ᱟᱞᱚᱢ ᱟᱹᱜᱩᱭᱟ᱾ ᱦᱮᱸ᱾ ᱦᱮᱢᱫᱚᱥᱛᱟ ᱟᱞᱚᱢ ᱟᱹᱜᱩᱭᱟ, ᱤᱱᱠᱟᱹ ᱛᱮᱜᱤᱧ ᱡᱚᱢᱟ ᱫᱚᱠᱛᱟ, ᱵᱩᱡᱷᱟᱹᱣ? ᱦᱮᱸ᱾ ᱱᱤᱝᱠᱟᱹ ᱛᱤᱨᱢᱤᱫ ᱛᱮᱜᱤᱧ ᱱᱚᱣᱟᱧ ᱠᱚᱨᱟᱣ ᱜᱚᱫ ᱠᱟᱜᱼᱟ ᱞᱟᱯᱟ ᱞᱩᱸᱰᱟᱹ᱾ ᱦᱩᱭᱱᱟ? ᱦᱮᱸ᱾ ᱤᱱᱟᱹ ᱠᱷᱟᱱ ᱜᱮ ᱧᱮᱞᱚᱜᱼᱟ ᱯᱩᱨᱟᱹ ᱜᱩᱸᱰᱟᱹ᱾ ᱟᱹᱰᱤ ᱵᱮᱥ ᱠᱟᱛᱷᱟ᱾ ᱢᱟ, ᱢᱟ, ᱱᱚᱜᱼᱚᱭ ᱧᱮᱞ ᱢᱮᱥᱮ, ᱱᱤᱛᱚᱜ ᱧᱮᱞ ᱢᱮ᱾ ᱵᱩᱡᱷᱟᱹᱣ? No, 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 no. ᱮ ᱢᱚᱴᱟ᱾ ᱦᱮᱸ᱾ ᱤᱧ ᱫᱚ ᱨᱟᱹᱜᱤ ᱜᱤᱧ ᱵᱩᱡᱷᱟᱹᱣ ᱪᱟᱵᱟᱭᱟ᱾ ᱨᱟᱹᱜᱤ ᱜᱮᱢ ᱵᱩᱡᱷᱟᱹᱣ ᱠᱮᱜᱼᱟ ᱨᱤᱱᱴᱤ, ᱪᱮᱫ ᱠᱷᱟᱹᱛᱤᱨ? ᱪᱮᱫ ᱠᱷᱟᱹᱛᱤᱨ ᱥᱮ? ᱦᱮᱸ? ᱰᱚᱠᱛᱟ ᱜᱩᱸᱰᱟᱹᱭᱮᱱᱟ, ᱵᱮᱲᱟᱭ ᱦᱟᱹᱥᱩᱨ ᱮᱱᱟ᱾ ᱦᱮᱸ᱾ ᱰᱚᱠᱛᱟ ᱜᱩᱸᱰᱟᱹᱭᱮᱱᱟ, ᱵᱮᱲᱟᱭ ᱦᱟᱹᱥᱩᱨ ᱮᱱᱟ᱾ ᱦᱮᱸ᱾ ᱪᱮᱫ ᱛᱟᱨ ᱰᱷᱟᱱ ᱰᱷᱟᱱ ᱥᱚᱭᱮᱱᱟ᱾ ᱮ ᱨᱤᱱᱴᱤ, ᱪᱮᱫ ᱰᱷᱟᱱ ᱰᱷᱟᱱ ᱥᱚ ᱠᱮᱫ ᱢᱮᱭᱟ? ᱯᱟᱞᱮ ᱫᱚᱠᱛᱟ ᱜᱮ᱾ ᱵᱟᱝᱟ᱾ ᱟᱫᱚ? ᱮ ᱢᱚᱴᱟ᱾ ᱦᱮᱸ᱾ ᱯᱟᱪᱮᱢ ᱯᱚᱪᱚᱨ ᱮᱢᱟᱱ ᱠᱮᱫ᱾ ᱮ, ᱯᱚᱪᱚᱨ ᱵᱟ᱾ ᱦᱮᱸ? ᱥᱟᱹᱨᱤ ᱠᱟᱛᱷᱟᱧ ᱞᱟᱹᱭᱟ ᱨᱮᱱᱴᱤ, ᱵᱟᱹᱧ ᱩᱠᱩᱭᱟ, ᱦᱮᱸ᱾ ᱦᱮᱸ᱾ ᱤᱧ ᱫᱚ ᱫᱚᱠᱛᱟ ᱛᱤᱨᱢᱤᱧ ᱡᱚᱠᱷᱟᱡ ᱠᱟᱹᱴᱤᱡ ᱫᱟᱲᱮ ᱞᱟᱹᱠᱛᱤᱭᱮᱱᱟ, ᱦᱩᱭᱱᱟ᱾ ᱟᱪᱪᱷᱟ᱾ ᱟᱢ ᱦᱚᱧ ᱜᱚᱲᱚ ᱦᱚᱪᱚ ᱠᱮᱫ ᱢᱮᱭᱟ᱾ ᱦᱮᱸ, ᱦᱮᱸ᱾ ᱟᱫᱚ ᱜᱮᱥᱴᱨᱤᱠ ᱯᱨᱚᱵᱞᱮᱢ ᱠᱟᱹᱴᱤᱡ ᱛᱟᱦᱮᱸ ᱠᱟᱱᱟ, ᱵᱩᱡᱷᱟᱹᱣ᱾ ᱟᱫᱚ ᱚᱱᱟᱜᱮ ᱦᱟᱱᱛᱮ ᱱᱟᱥᱮᱱᱟᱜ ᱯᱟᱨᱚᱢ ᱜᱚᱫ ᱱᱟ᱾ ᱪᱷᱤ, ᱪᱷᱤ᱾ ᱮᱱᱟ, ᱮᱱᱟ, ᱦᱟᱯᱮ, ᱦᱟᱯᱮ, ᱫᱚᱠᱛᱟ ᱜᱮ ᱥᱟᱶᱛᱮ ᱟᱨᱟᱢ ᱦᱟᱯᱮ, ᱮᱢᱟᱭ ᱦᱟᱯᱮ, ᱦᱟᱯᱮ, ᱱᱟᱥᱮᱱᱟᱜ, ᱱᱟᱥᱮᱱᱟᱜ, ᱱᱟᱥᱮᱱᱟᱜ᱾ ᱩᱴᱷᱟᱹᱣ ᱩᱛᱟᱹᱨ᱾ ᱩᱴᱷᱟᱹᱣ ᱩᱛᱟᱹᱨᱟᱹᱧ, ᱟᱹᱲᱤᱥ ᱜᱮᱢ ᱥᱚ ᱠᱟᱱᱟ᱾ ᱪᱷᱤ, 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 ᱪᱷᱤ᱾ ᱵᱟᱢ ᱫᱩᱲᱩᱵᱼᱟ ᱟᱫᱚ ᱵᱟ? ᱵᱟᱝᱟ᱾ ᱦᱚᱸ, ᱴᱷᱤᱠ ᱜᱮᱭᱟ, ᱥᱮᱱ ᱠᱷᱟᱱ ᱥᱮᱱᱚᱜ ᱢᱮ, ᱦᱮᱸ᱾ ᱛᱮᱦᱮᱧ ᱟᱹᱭᱩᱵ ᱵᱮᱲᱟ ᱦᱟᱸᱜ ᱤᱧ ᱥᱮᱱᱚᱜᱼᱟ, ᱦᱮᱸ᱾ ᱦᱚᱸ, ᱦᱚᱸ, ᱟᱹᱭᱩᱵ ᱵᱮᱲᱟ ᱪᱟᱞᱟᱜ ᱢᱮ᱾ ᱥᱮᱱᱚᱜ ᱟᱹᱧ, ᱦᱮᱸ? ᱦᱚᱸ, ᱦᱚᱸ᱾ ᱦᱟᱯᱮ, ᱦᱟᱯᱮ, ᱟᱢ ᱟᱭᱳ ᱫᱚᱭ ᱪᱤᱠᱟᱹᱭᱮᱫᱼᱟ? ᱤᱧ ᱟᱭᱳ ᱫᱚ ᱠᱟᱹᱢᱤ, ᱦᱮᱸ, ᱦᱮᱸ, ᱟᱢ ᱟᱭᱳ ᱠᱟᱹᱢᱤ ᱵᱟᱲᱟᱭ, ᱠᱟᱹᱢᱤ ᱵᱟᱲᱟᱭᱮᱫᱼᱟ᱾ ᱵᱟᱝᱟ, ᱚᱠᱟᱨᱮ ᱜᱤᱛᱤᱡ ᱠᱟᱱᱟᱭ, ᱚᱠᱟᱨᱮ? ᱩᱱᱤ? ᱦᱳᱭ? ᱨᱟᱵᱟᱝ ᱛᱮ ᱚᱲᱟᱜ ᱨᱮ ᱜᱤᱛᱤᱡ ᱠᱟᱱᱟ᱾ ᱚᱲᱟᱜ ᱵᱷᱤᱛᱤᱨ ᱨᱮ᱾ ᱛᱚᱵᱮ ᱟᱢ ᱵᱟᱦᱨᱮ ᱩᱰᱩᱠᱚᱜ ᱢᱮ᱾ ᱱᱤᱦᱟᱹᱛᱤ ᱫᱚ᱾ ᱦᱳᱭ, ᱵᱟᱦᱨᱮ ᱩᱰᱩᱠᱚᱜ ᱢᱮ᱾ ᱟᱨ ᱵᱮᱥ ᱞᱮᱠᱟ ᱥᱟᱯᱷᱟ ᱵᱟᱦᱨᱮ ᱥᱮᱫ ᱨᱮ ᱛᱟᱦᱮᱸ ᱠᱚᱜ ᱢᱮ, ᱦᱮᱸ᱾ ᱵᱮᱥ ᱞᱮᱠᱟ ᱥᱟᱯᱷᱟ ᱦᱳᱭ, ᱥᱟᱯᱷᱟ ᱠᱟᱛᱮ ᱪᱟᱞᱟᱜ᱾ ᱵᱟᱦᱨᱮ ᱥᱮᱫ ᱨᱮ ᱛᱟᱦᱮᱸ ᱠᱚᱜ ᱢᱮ, ᱦᱮᱸ᱾ ᱪᱟᱞᱟᱜ ᱤᱧ ᱦᱟᱸᱜ ᱵᱟᱦᱨᱮ ᱥᱮᱫ᱾ ᱟᱯᱮ ᱚᱲᱟᱜ ᱠᱩᱰᱟᱹᱢ ᱥᱮᱱ ᱛᱤᱧ ᱵᱚᱞᱚᱱᱟ᱾ ᱮ ᱵᱟᱯ ᱨᱮ, ᱫᱚᱠᱛᱟ ᱛᱤᱨᱢᱤᱫ ᱛᱤᱨᱢᱤᱫ ᱛᱮ ᱤᱧᱤᱧ ᱯᱚᱪᱚᱨ ᱠᱮᱫ ᱠᱷᱟᱹᱛᱤᱨ ᱨᱤᱱᱴᱤ ᱫᱚ ᱟᱹᱲᱤᱥ ᱛᱮ ᱫᱟᱹᱲ ᱠᱮᱫᱟ᱾ ᱡᱟᱦᱟᱸ ᱠᱟᱱ ᱜᱮ ᱯᱷᱟᱨᱪᱟ ᱧᱚᱜᱚᱜ ᱟᱹᱧ, ᱤᱱᱟᱹ ᱛᱟᱭᱚᱢ ᱟᱠᱚ ᱚᱲᱟᱜ ᱛᱮ ᱥᱤᱫᱷᱟᱹᱧ ᱠᱷᱮᱧᱪᱮᱨ ᱵᱚᱞᱚᱱᱟ ᱥᱤᱸᱜᱟᱹᱲ ᱵᱮᱲᱟ᱾ ᱦᱟᱯᱮᱧ ᱪᱟᱞᱟᱣ ᱞᱮᱱ ᱜᱮ᱾ ᱦᱮᱸ ᱵᱤᱴᱤ, ᱵᱤᱴᱤ᱾ ᱪᱮᱫ ᱭᱳ? ᱤᱧ ᱫᱚ ᱵᱟᱦᱨᱮ ᱨᱮ ᱛᱮᱦᱮᱧ ᱫᱚᱧ ᱜᱤᱛᱤᱡ ᱠᱟᱱᱟ᱾ ᱦᱳᱭ ᱭᱳ, ᱟᱢ ᱫᱚ ᱚᱲᱟᱜ ᱵᱷᱤᱛᱤᱨ ᱨᱮ ᱜᱤᱛᱤᱡ ᱠᱚᱜ ᱢᱮ᱾ ᱪᱮᱫ, ᱵᱟᱦᱨᱮ ᱨᱮ? ᱵᱟᱝᱟ, ᱵᱟᱝᱟ, ᱵᱟᱦᱨᱮ ᱨᱮᱫᱚ ᱟᱞᱚᱢ ᱜᱤᱛᱤᱡᱼᱟ᱾ ᱵᱟᱦᱨᱮ ᱨᱮ ᱵᱟᱹᱧ ᱜᱤᱛᱤᱡᱼᱟ, ᱠᱩᱢᱵᱽᱲᱩ ᱠᱚ ᱟᱹᱰᱤ ᱜᱟᱱ ᱠᱚ ᱫᱟᱬᱟᱱ ᱠᱟᱱᱟ᱾ ᱟᱢ ᱵᱤᱴᱤ ᱫᱚ ᱪᱮᱫ ᱮᱢ ᱵᱟᱲᱟᱭᱟ ᱢᱟᱥᱮ? ᱦᱟᱯᱮᱧ ᱜᱤᱛᱤᱡ ᱞᱮᱱ ᱜᱮ, ᱟᱢ ᱚᱲᱟᱜ ᱨᱮ ᱡᱟᱹᱯᱤᱫ ᱡᱚᱝ ᱢᱮ᱾ ᱪᱮᱫ ᱤᱧ ᱪᱤᱠᱟᱹᱭᱟ? ᱢᱚᱴᱟ ᱢᱟ ᱦᱤᱡᱩᱜ ᱤᱧ ᱞᱟᱹᱭ ᱠᱟᱣᱫᱮᱭᱟ, ᱟᱨ ᱢᱚᱴᱟᱭ ᱦᱤᱡᱩᱜᱼᱟ ᱡᱩᱫᱤ, ᱟᱡᱟᱜ ᱚᱵᱚᱥᱛᱟ ᱪᱮᱫ ᱪᱤᱠᱟᱹᱜᱼᱟ ᱢᱟᱥᱮ? ᱚᱱᱟ ᱵᱷᱟᱹᱵᱤ ᱠᱟᱛᱮ ᱤᱧ ᱵᱚᱛᱚᱨᱤᱧ ᱵᱩᱡᱷᱟᱹᱣᱮᱫᱼᱟ᱾ No, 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 no.